ᱦᱮᱞᱳ ᱜᱟᱛᱮ ᱠᱚ, ᱥᱟᱹᱜᱩᱱ ᱡᱚᱦᱟᱨ᱾ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱫᱩᱠ ᱨᱮᱭᱟᱜ ᱵᱷᱤᱰᱤᱭᱳ ᱠᱟᱱᱟ᱾ ᱟᱨ ᱚᱱᱟ ᱫᱩᱠ ᱫᱚ ᱟᱵᱚᱨᱮᱱ ᱥᱩᱯᱟᱨ ᱥᱴᱟᱨ ᱠᱚᱢᱮᱰᱤᱭᱟᱱ ᱵᱤᱠᱨᱚᱢ ᱢᱟᱨᱟᱱᱰᱤ, ᱭᱟᱱᱤ ᱴᱷᱚᱯᱚᱝ ᱴᱩᱰᱩᱣᱟᱜ ᱫᱩᱠ᱾ ᱩᱱᱤ ᱫᱚ ᱱᱤᱛᱚᱜ ᱟᱹᱰᱤ ᱨᱩᱣᱟᱹ ᱨᱮ, ᱟᱹᱰᱤ ᱡᱟᱞᱟ ᱨᱮ ᱦᱮᱱᱟᱭᱟ᱾ ᱩᱱᱤ ᱫᱚ ᱡᱚᱱᱰᱤᱥ ᱛᱮᱭ ᱞᱟᱸᱜᱟᱣ ᱟᱠᱟᱱᱟ᱾ ᱟᱨ ᱢᱤᱢᱤᱫ ᱜᱚᱴᱮᱱ ᱱᱚᱝᱠᱟᱱ ᱤᱭᱩᱴᱩᱵᱟᱨ ᱢᱮᱱᱟᱜ ᱠᱚᱣᱟ, ᱛᱷᱚᱲᱟ ᱜᱟᱱ ᱵᱷᱤᱭᱩᱡᱽ ᱠᱷᱟᱹᱛᱤᱨ ᱛᱮ ᱩᱱᱤ ᱡᱤᱣᱮᱫ ᱛᱮᱠᱚ ᱜᱚᱡᱮ ᱠᱟᱱᱟ᱾ ᱟᱫᱚ ᱚᱱᱠᱟᱱ ᱦᱚᱲ ᱫᱚ ᱯᱟᱯ ᱯᱟᱲᱟᱣ ᱠᱚᱣᱟ᱾ ᱚᱱᱠᱟᱱ ᱦᱚᱲ ᱫᱚ ᱟᱹᱰᱤ ᱜᱟᱱ ᱯᱟᱯ ᱯᱟᱲᱟᱣ ᱠᱚᱣᱟ, ᱪᱮᱫᱟᱜ ᱥᱮ ᱡᱤᱣᱮᱫ ᱦᱚᱲ ᱠᱚ ᱜᱚᱡᱮ ᱠᱟᱱᱟ᱾ ᱮᱠ ᱛᱚ ᱩᱱᱤ ᱫᱩᱠ ᱨᱮᱭ ᱯᱟᱲᱟᱣ ᱟᱠᱟᱱᱟ, ᱩᱱᱟᱹᱜ ᱠᱚᱥᱴᱚ ᱨᱮ ᱢᱮᱱᱟᱭᱟ, ᱟᱨᱦᱚᱸ ᱩᱱᱤ ᱠᱚ ᱜᱚᱡᱮ ᱠᱟᱱᱟ ᱡᱤᱣᱮᱫ ᱛᱮᱜᱮ᱾ ᱱᱚᱝᱠᱟ ᱫᱚ ᱵᱟᱝ ᱞᱟᱹᱠᱛᱤ ᱠᱟᱱᱟ᱾ ᱟᱫᱚ ᱩᱱᱠᱩ ᱡᱟᱦᱟᱸᱭ ᱱᱚᱣᱟ ᱵᱷᱤᱰᱤᱭᱳ ᱠᱚ ᱵᱮᱱᱟᱣᱮᱫ ᱠᱟᱱᱟ ᱱᱚᱝᱠᱟᱱᱟᱜ, ᱩᱱᱤ ᱜᱚᱡᱮ